ᱠᱮᱢᱮᱨᱟ ᱪᱟᱹᱞᱩ ᱟᱠᱟᱱᱟ, ᱚᱱᱟ ᱠᱚᱫᱚ ᱵᱟᱝ ᱦᱩᱭᱩᱜᱼᱟ᱾ ᱠᱮᱢᱮᱨᱟ ᱠᱟᱛᱷᱟ ᱟᱞᱚᱢ ᱨᱚᱲᱟ ᱥᱮ᱾ ᱚᱠᱟ ᱪᱚᱝ ᱵᱮᱸᱜᱟᱲ ᱰᱟᱝ, ᱚᱠᱟ ᱪᱚᱝ ᱢᱟᱹᱨᱤᱪ ᱰᱟᱝ, ᱠᱷᱟᱹᱞᱤ ᱛᱟᱭᱱᱚᱢ ᱨᱮ ᱢᱤᱫ ᱜᱮ ᱧᱮᱞᱚᱜ ᱠᱟᱱᱟ᱾ ᱮ ᱵᱟᱹᱭ, ᱵᱟᱢ ᱞᱟᱸᱫᱟᱭᱮᱫ ᱠᱷᱟᱱ ᱫᱚ? ᱞᱟᱸᱫᱟᱭᱮᱫ ᱵᱟᱝ ᱞᱟᱸᱫᱟᱭᱮᱫ ᱵᱟᱹᱭ ᱫᱚ᱾ ᱦᱟᱱᱟ, ᱦᱟᱱᱟ, ᱦᱟᱱᱟ᱾ ଏ ଦୁଃଖ ଭାଇ, ଇଆଡ଼େ ଚାହଁ ଟିକେ। ᱛᱮᱦᱮᱧ ᱟᱞᱮᱭᱟᱜ ᱵᱚᱸᱜᱟ ᱫᱮᱨᱮᱧ ᱠᱚ ᱵᱩᱡᱷᱟᱹᱣ ᱩᱛᱟᱹᱨ ᱜᱚᱫᱚᱜ ᱟᱠᱚ ᱢᱮᱱᱟ᱾ ᱫᱟᱜ ᱠᱚ ᱯᱮ᱾ ᱫᱟᱜ ᱟᱹᱜᱩᱭ ᱯᱮ᱾ ᱮᱭ ᱱᱮ ᱜᱚ, ᱫᱟᱜ ᱟᱹᱜᱩ ᱵᱩᱰᱷᱤᱭᱳ᱾ ᱢᱩᱨᱟ ᱵᱟᱵᱟ ᱚᱸᱰᱮ ᱫᱚ ᱡᱟᱸᱜᱟ ᱫᱚ ᱵᱟᱠᱚ ᱩᱭᱩᱝ ᱠᱟᱜᱼᱟ, ᱱᱚᱛᱮ ᱠᱚ ᱠᱚᱭᱚᱜᱟ᱾ ᱟᱨ ᱠᱚ ᱥᱟᱱᱟᱭᱮᱫ ᱯᱮ ᱨᱩ᱾ ᱚᱱᱟ ᱫᱚ ᱦᱩᱭ ᱠᱟᱜ ᱯᱮ ᱛᱟᱦᱞᱮ᱾ ᱦᱟᱯᱮ, ᱦᱟᱯᱮ, ᱦᱟᱯᱮ᱾ ᱵᱟᱹᱴᱤ ᱨᱮ, ᱵᱟᱹᱴᱤ ᱨᱮ᱾ ᱮ ᱵᱟᱵᱟ᱾ ᱵᱟᱝᱟ, ᱚᱸᱰᱮ ᱦᱚᱸ ᱜᱟᱱᱚᱜ ᱜᱮᱭᱟ᱾ ᱡᱚᱢ ᱠᱚ ᱜᱟᱱᱚᱜ ᱜᱮᱭᱟ᱾ ᱚᱸᱰᱮ ᱜᱮ᱾ ᱟᱨ ᱫᱚᱦᱲᱟ ᱠᱚ ᱟᱨᱮᱡ ᱫᱚ ᱱᱟᱦᱟᱜ ᱟᱨᱦᱚᱸ ᱵᱟᱠᱷᱟᱱ ᱪᱮᱫ ᱨᱮ? ᱜᱟᱱᱚᱜ ᱜᱮᱭᱟ, ᱜᱟᱱᱚᱜ ᱜᱮᱭᱟ᱾ ᱚᱸᱰᱮ ᱜᱮ, ᱚᱸᱰᱮ ᱜᱮ᱾ ᱮ ᱢᱟᱹᱭ, ᱵᱟᱢ ᱞᱟᱸᱫᱟ ᱫᱚ ᱢᱟ ᱞᱟᱸᱫᱟ ᱢᱮ᱾ ᱦᱮᱸ, ᱦᱳᱭ, ᱚᱱᱠᱟ᱾ ᱟᱹᱵᱤᱱ ᱛᱤᱱᱟᱹᱜ ᱱᱟᱯᱟᱭ ᱡᱤᱱᱤᱥ, ᱩᱱᱟᱹᱜ ᱪᱮᱦᱨᱟ ᱵᱮᱱᱟᱣ ᱞᱮ, ᱵᱟᱯᱞᱟᱭ ᱵᱮᱱᱟᱣ ᱞᱮ, ᱛᱤᱱᱟᱹᱜ ᱱᱟᱯᱟᱭ, ᱛᱤᱱᱟᱹᱜ ᱨᱟᱹᱥᱠᱟᱹ, ᱠᱷᱟᱹᱞᱤ ᱱᱩᱱᱟᱹᱜ ᱜᱮ ᱞᱟᱸᱫᱟ ᱡᱚᱝ ᱵᱩᱡᱷᱟᱹᱜᱼᱟ᱾ ᱮ, ᱫᱩᱠᱩᱭ᱾ ᱦᱟᱱᱛᱮ ᱠᱚᱭᱚᱜ ᱵᱤᱱ᱾ ᱟᱨᱮ ᱵᱩᱲᱟ᱾ ᱦᱟᱱᱛᱮ, ᱦᱟᱱᱛᱮ, ᱦᱟᱱᱠᱩ ᱠᱚᱭᱚᱜ ᱵᱤᱱ᱾ ᱚᱱᱠᱟ, ᱚᱠᱟ ᱞᱮᱠᱟ, ᱱᱚᱜᱼᱚᱭ ᱢᱚᱡᱽ ᱫᱚ ᱱᱚᱣᱟ ᱠᱟᱱᱟ ᱥᱮ? ᱟᱨᱮ᱾ ᱟᱨᱦᱚᱸ ᱪᱟᱦᱮ ᱠᱚ ᱢᱮᱱᱟᱜ ᱠᱚᱜᱮᱭᱟ, ᱟᱨᱦᱚᱸ ᱢᱮᱱᱟᱜ ᱠᱚᱜᱮᱭᱟ ᱠᱚ᱾ ᱯᱩᱨᱟᱹ ᱵᱷᱤᱰᱤᱭᱳ ᱠᱚ᱾ ᱦᱳᱭ ᱠᱚ᱾ ᱱᱟᱛᱮ ᱠᱚᱭᱚᱜ ᱵᱤᱱ, ᱱᱟᱛᱮ, ᱱᱟᱛᱮ᱾ ᱢᱟᱥᱮ ᱜᱟᱛᱮ᱾ ᱱᱚᱣᱟ ᱟᱹᱵᱤᱱ ᱫᱚ ᱵᱟᱯᱞᱟ ᱯᱩᱨᱟᱹ ᱛᱤᱥ ᱵᱤᱱ ᱱᱤᱭᱟᱜ ᱜᱩᱨᱟᱹ ᱢᱟᱨᱟᱵᱟ᱾ ᱫᱮᱠᱷᱟᱣ ᱵᱤᱱᱟ᱾ ᱜᱩᱨᱟᱹ ᱢᱟᱨᱟᱵᱟ᱾ ᱥᱟᱦᱟ ᱧᱚᱜ ᱢᱮᱥᱮ᱾ ᱦᱟᱸᱰᱮ ᱠᱷᱚᱱᱟᱜ ᱪᱟᱞᱟᱜ ᱢᱮ᱾ ᱦᱚᱸ, ᱴᱷᱤᱠ ᱜᱮᱭᱟ, ᱩᱱᱤ ᱦᱚᱸ ᱦᱩᱭᱮᱱ ᱠᱷᱟᱱ ᱡᱚᱦᱟᱨ ᱟᱹᱵᱤᱱ ᱦᱟᱸᱜ᱾ ᱢᱟ ᱜᱚᱢᱠᱮ, ᱱᱩᱭ ᱢᱟ ᱵᱟᱹᱫᱤᱞ ᱦᱮᱡ ᱟᱠᱟᱱᱟ, ᱚᱠᱟ ᱨᱤᱱᱤᱡ ᱠᱟᱱᱟ? ᱚᱠᱟ ᱢᱟ ᱵᱟᱹᱫᱤᱞ, ᱚᱠᱟ ᱦᱮᱡ ᱟᱠᱟᱱᱟ? ᱫᱤᱥᱟᱹ ᱵᱤᱱᱩ, ᱚᱪᱚᱜ ᱢᱮ᱾ ᱦᱚᱨ ᱵᱟᱭ ᱧᱟᱢᱮᱫ᱾ ᱦᱟᱱᱛᱮ ᱪᱟᱞᱟᱜ ᱢᱮ, ᱵᱟᱭ ᱧᱟᱢ ᱫᱟᱲᱮᱭᱟᱜ ᱠᱟᱱᱟ᱾ ᱩᱱᱟᱹᱜ ᱥᱟᱺᱜᱤᱧ ᱪᱟᱞᱟᱜ ᱜᱮᱭᱟ ᱯᱮ? ᱦᱮᱸ? ᱩᱱᱟᱹᱜ ᱥᱟᱺᱜᱤᱧ ᱪᱟᱞᱟᱜ ᱜᱮᱭᱟ ᱯᱮ? ᱢᱚᱡᱽ ᱫᱚ ᱵᱟᱯᱞᱟ ᱪᱮᱫ ᱠᱟᱱᱟ? ᱚᱱᱟᱜᱮ ᱥᱟᱹᱜᱩᱱ ᱨᱮᱭᱟᱜ ᱱᱚᱣᱟ ᱠᱟᱱᱟ᱾ ᱵᱟᱹᱵᱩ, ᱱᱟᱛᱮ ᱠᱚᱭᱚᱜ ᱧᱚᱜ ᱵᱤᱱ᱾ ᱨᱟᱹᱥᱠᱟᱹ ᱵᱟᱯᱞᱟ ᱠᱟᱱᱟ᱾ ᱟᱹᱰᱤ ᱨᱟᱹᱥᱠᱟᱹ᱾ ᱢᱚᱬᱮ ᱦᱚᱲ ᱠᱚ ᱫᱩᱲᱩᱵ ᱠᱟᱱᱟ, ᱦᱟᱲᱟᱢ ᱠᱚ, ᱵᱩᱲᱦᱤ ᱠᱚ, ᱡᱚᱛᱚ ᱦᱚᱲ᱾ ᱚᱠᱟ ᱪᱮᱦᱨᱟ ᱪᱟ, ᱚᱱᱟ ᱠᱚ ᱢᱮᱱᱟᱜᱼᱟ᱾ ᱢᱟᱥᱮ, ᱠᱚᱭᱚᱜ ᱦᱚᱸ ᱠᱚᱭᱚᱜ ᱵᱟᱲᱟ ᱧᱚᱜ ᱵᱤᱱ᱾ ᱞᱚᱦᱚᱫᱚᱜ ᱠᱟᱱᱟ, ᱵᱟᱠᱷᱟᱱ ᱫᱚ ᱠᱚ᱾ ᱵᱟᱹᱦᱩ ᱠᱚᱭᱚᱜ ᱧᱚᱜ ᱦᱚᱪᱚᱭ ᱢᱮ᱾ ᱱᱤᱛᱚᱜ ᱫᱚ ᱵᱟᱹᱦᱩ ᱵᱮᱠᱟᱨ᱾ ᱟᱡ ᱜᱮ ᱟᱨᱮ ᱡᱟᱭ᱾ ᱠᱟᱴᱠᱚᱢ ᱠᱚᱠᱚ ᱚᱰᱚᱠᱚᱜᱼᱟ ᱱᱟᱦᱟᱜ ᱚᱠᱟ ᱫᱤᱥᱚᱢ ᱠᱷᱚᱱ᱾ ᱢᱟ ᱫᱟᱜ ᱧᱟᱢ ᱠᱟᱜ᱾ ᱟᱫᱚ ᱵᱟᱭ ᱨᱟᱜᱟ᱾ ᱨᱟᱜ ᱠᱚᱫᱚ ᱵᱟᱝᱟ, ᱟᱫᱚ ᱴᱷᱚᱱᱰᱟ ᱫᱚ ᱢᱟᱥᱮ᱾ ᱳᱦᱳ, ᱟᱨ ᱧᱩ ᱵᱟᱲᱟ ᱠᱟᱛᱮ ᱪᱟᱵᱟᱭ ᱯᱟᱲᱮ ᱢᱮᱱᱮᱜᱼᱟ᱾ ᱩᱱᱤ ᱫᱚ ᱴᱩᱰᱩ ᱵᱚᱸᱜᱟᱭ ᱪᱟᱯᱟᱲ ᱠᱮᱫᱮᱭᱟ᱾ ᱴᱩᱰᱩ ᱵᱚᱸᱜᱟ ᱵᱟᱭ ᱯᱟᱠᱟ᱾ ᱟᱹᱰᱤ ᱱᱟᱯᱟᱭ, ᱟᱹᱰᱤ ᱪᱮᱦᱨᱟ, ᱟᱹᱰᱤ ᱪᱮᱦᱨᱟ ᱵᱚᱱ ᱠᱚᱨᱟᱣ᱾ ᱢᱟᱥᱮ᱾ ᱵᱟᱵᱟᱨᱮ᱾ ᱢᱟᱨᱟᱝ ᱢᱟᱨᱟᱝ ᱠᱟᱴᱠᱚᱢ᱾ ᱫᱩᱱᱤᱭᱟᱹ ᱵᱟᱹᱵᱩ, ᱫᱩᱱᱤᱭᱟᱹ ᱵᱟᱹᱵᱩ, ᱫᱩᱱᱤᱭᱟᱹ ᱦᱮᱡ ᱮᱱᱟ ᱭᱳ᱾ ᱚᱱᱟ ᱮᱴᱟᱜ᱾ ᱠᱟᱴᱠᱚᱢ᱾ ᱠᱟᱴᱠᱚᱢ᱾ ᱚᱠᱟ ᱡᱷᱟᱨᱱᱟ ᱨᱤᱱᱤᱡ ᱪᱮ? ᱢᱟ, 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 ᱟᱹᱰᱤ ᱞᱚᱜᱚᱱ ᱨᱟᱱ ᱠᱚ ᱠᱚᱴᱮᱡ ᱜᱚᱫ ᱵᱮᱱ ᱢᱟ᱾ ᱦᱮᱸ, ᱵᱚᱞᱚ ᱠᱟᱱ᱾ ᱮ ᱵᱟᱹᱵᱩ, ᱵᱟᱹᱵᱩ ᱨᱮ᱾ ᱢᱟ, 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 ᱨᱟᱱ ᱠᱚ ᱟᱹᱰᱤ ᱞᱚᱜᱚᱱ ᱠᱚᱴᱮᱡ ᱵᱟᱲᱟ ᱜᱚᱫ ᱢᱟ᱾ ᱵᱚᱸᱜᱟ ᱫᱚ᱾ ᱢᱟᱱᱥᱤᱠ ᱛᱮ ᱵᱟᱭ ᱜᱟᱱᱚᱜᱼᱟ ᱪᱮ? ᱵᱚᱸᱜᱟ ᱠᱟᱹᱡ ᱠᱷᱟᱹᱱᱴᱤ ᱫᱷᱟᱨᱟ ᱜᱮ ᱧᱮᱞᱮ ᱠᱟᱱᱟ᱾ ᱯᱟᱜᱽᱨᱟ ᱵᱤᱱ ᱦᱚᱨᱚᱜ ᱟᱠᱟᱫ ᱫᱚ, ᱚᱱᱟ ᱠᱚ ᱟᱫᱚ ᱱᱟᱰᱮ ᱞᱮ ଏଟା ମୁଁ ଦେଉଛି। ଏଟା କଟା କଲେ ସେଠି। ᱦᱮᱞᱳ, ᱱᱤᱥᱟᱭ ᱜᱮᱭᱟ, ᱪᱷᱟᱲᱤ ᱫᱮᱵᱚ᱾ ᱛᱟᱭᱚᱢ ᱛᱚᱵᱮ ᱛᱚ ᱚᱸᱰᱮ ᱫᱚ᱾ ᱮᱸᱜᱟ ᱠᱟᱴᱠᱚᱢ ᱠᱚ ᱡᱩᱛ ᱜᱮᱭᱟ᱾ ᱮᱸᱜᱟ ᱠᱟᱴᱠᱚᱢ ᱢᱚᱡᱟ ᱟᱯᱮ ᱜᱮᱭᱟ᱾ ᱵᱟᱵᱟ ᱨᱮ᱾ ᱢᱟ, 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 ᱢᱟ᱾ ᱵᱟᱝ ᱠᱟᱱᱟ᱾ ᱵᱟᱵᱟ, ᱟᱹᱰᱤ ᱢᱚᱡᱟ ᱜᱮ᱾ ᱚᱱᱮ ᱵᱟᱹᱴᱤ ᱨᱮᱜᱮ ᱤᱭᱟᱹᱭ ᱯᱮ ᱥᱮ᱾ ᱵᱟᱝᱟ, ᱞᱚᱦᱚᱫᱚᱜᱼᱟ᱾ ᱞᱚᱦᱚᱫᱚᱜᱼᱟ, ᱞᱚᱦᱚᱫᱚᱜᱼᱟ᱾ ᱮ ᱢᱟᱹᱭ, ᱡᱚᱛᱚ ᱯᱟᱥᱮ ᱞᱩᱴᱤ ᱟᱴᱠᱟᱣ ᱟᱠᱟᱱ ᱪᱮᱫ ᱪᱚ᱾ ᱮ ᱢᱟᱹᱭ᱾ ᱞᱩᱴᱤ ᱟᱴᱠᱟᱣ ᱟᱠᱟᱱ ᱪᱮᱫ ᱪᱚ᱾ ᱚᱱᱟ ᱠᱚᱫᱚ ᱵᱟᱭ ᱧᱮᱞ ᱵᱟᱲᱟᱭᱟ ᱩᱱᱤ ᱫᱚ᱾ ᱦᱟᱯᱮ, ᱦᱟᱯᱮ, ᱦᱟᱯᱮ᱾ ᱦᱩᱭᱮᱱ ᱜᱚ᱾ ᱮ, ᱚᱸᱰᱮ ᱫᱩᱣᱟᱹᱨ᱾ ᱦᱳᱭ, ᱦᱳᱭ᱾ ᱢᱤᱥᱨᱤ ᱧᱚᱜ ᱞᱚᱴᱠᱚ ᱠᱟᱱᱟ᱾ ᱮ ᱢᱟᱹᱭ᱾ ᱟᱴᱮᱫ ᱠᱚ᱾ ᱮ ᱢᱟᱹᱭ᱾ ᱦᱚᱯᱚᱱ ᱟᱭᱳ᱾ ᱢᱟᱢᱟ, ᱤᱭᱟᱹ᱾ ᱦᱟᱸᱰᱮ ᱟᱴᱮᱫ᱾ ᱦᱚᱯᱚᱱ ᱟᱭᱳ, ᱢᱟ ᱟᱢ ᱜᱮ᱾ ᱟᱢ ᱜᱮ᱾ ᱥᱟᱹᱲᱤᱢ ᱪᱮᱛᱟᱱ ᱪᱟᱯᱟᱫ᱾ ᱱᱚᱣᱟ ᱫᱚ ᱥᱟᱦᱟ ᱧᱚᱜ ᱞᱮ᱾ ᱱᱟᱰᱮ, ᱱᱟᱰᱮ, ᱱᱟᱰᱮ᱾ ᱱᱚᱝᱠᱟ ᱫᱷᱟᱨᱟ ᱤᱭᱟᱹ ᱪᱟᱯᱟᱫ ᱜᱚᱫ ᱠᱟᱜ ᱢᱮ᱾ ᱱᱚᱛᱮ ᱫᱷᱟᱨᱟ ᱠᱷᱚᱱ, ᱱᱚᱛᱮ ᱫᱷᱟᱨᱟ᱾ ᱛᱷᱟᱹᱨᱤ ᱠᱚᱫᱚ ᱵᱟᱝᱟ, ᱫᱟᱜ ᱜᱮ ᱱᱟᱦᱟᱜ᱾ ᱫᱟᱜ ᱜᱮ ᱱᱟᱦᱟᱜ᱾ ᱦᱟᱯᱮ, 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 ᱩᱱᱠᱤᱱ ᱨᱮᱰᱤ᱾ ᱦᱳᱭ, ᱤᱱᱟᱹ᱾ ᱦᱳᱭ᱾ ᱚᱱᱛᱮ ᱠᱷᱚᱱ ᱫᱚ ᱵᱟᱝᱟ, ᱱᱚᱝᱠᱟ ᱛᱮ᱾ ᱦᱳᱭ, ᱛᱮᱨᱮ᱾ ᱦᱳᱭ, ᱱᱚᱛᱮ ᱠᱷᱚᱱ᱾ ᱠᱷᱟᱹᱞᱤ ᱟᱞᱚᱢ ᱟᱲᱟᱜᱟ᱾ ᱟᱨ ᱥᱟᱵ ᱠᱟᱛᱮ ᱥᱟᱺᱜᱤᱧ ᱢᱮ᱾ ᱟᱢ ᱫᱚ ᱦᱮᱵᱮ ᱢᱮ᱾ ᱟᱨᱮᱧ ᱢᱮ᱾ ᱦᱟᱯᱮ, ᱦᱟᱯᱮ᱾ ᱦᱟᱯᱮ, ᱦᱟᱯᱮ, ᱚᱸᱰᱮ ᱡᱚᱨᱚ ᱞᱮᱠᱟ ᱦᱮᱵᱮ᱾ ᱦᱚᱯᱚᱱ ᱢᱮ, ᱦᱚᱯᱚᱱ ᱢᱮ, ᱟᱨᱮᱧ ᱢᱮ᱾ ᱦᱮᱸ, ᱪᱮᱛᱟᱱ ᱟᱨᱮᱧ ᱢᱮ᱾ ᱚᱱᱮ ᱫᱚ᱾ ᱚᱲᱟᱜ, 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 ᱚᱲᱟᱜ᱾ ᱦᱟᱯᱮ, ᱫᱚᱦᱚ ᱫᱚ ᱟᱞᱚᱢ ᱫᱚᱦᱚᱭᱟ᱾ ᱦᱮᱵᱮ, ᱜᱚᱢᱠᱮ, ᱦᱮᱵᱮ, ᱫᱚᱦᱚ ᱫᱚ ᱫᱚᱦᱚᱭᱟ, ᱟᱞᱚᱢ ᱫᱚᱦᱚᱭᱟ᱾ ᱟᱞᱚᱢ ᱫᱚᱦᱚᱭᱟ᱾ ᱨᱩᱠᱷᱟᱹ ᱨᱩᱠᱷᱤ ᱞᱟᱭ ᱢᱮ᱾ ᱦᱟᱭᱴᱟ ᱫᱮ᱾ ᱜᱷᱟᱹᱴᱤ ᱢᱟ ᱱᱚᱰᱮ ᱜᱮ ᱠᱟᱴᱠᱚᱢ ᱠᱚ ᱱᱚᱰᱮ ᱜᱮ᱾ ᱜᱷᱟᱹᱴᱤ ᱚᱰᱚᱠ ᱮᱱᱟ᱾ ᱟᱪᱪᱷᱟ, ᱟᱪᱪᱷᱟ, ᱟᱨ ᱵᱟᱝᱨᱤ ᱜᱷᱟᱹᱴᱤ ᱡᱮ ᱚᱱᱟ᱾ ᱥᱟᱹᱨᱤ ᱜᱮ᱾ ᱱᱟᱛᱮ ᱵᱟᱠᱷᱟᱱ ᱦᱤᱡᱩᱜᱼᱟ᱾ ᱦᱮᱸ᱾ ᱱᱟᱛᱮ ᱵᱚᱱ ᱡᱷᱤᱡᱟ ᱵᱷᱟᱹᱭ᱾ ᱢᱟᱨᱟᱝ ᱜᱷᱟᱹᱴᱤ ᱵᱟᱞᱟ᱾ ᱟᱨ ᱪᱮᱫ ᱮᱢ ᱢᱮᱱᱟ? ᱥᱤᱯᱤᱧ ᱡᱚᱢ ᱠᱟᱱ ᱠᱟᱱᱟᱭ ᱟᱨ ᱯᱮᱲᱟᱢ ᱫᱚᱥᱮᱭᱟ᱾ ᱢᱟᱨ, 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 ᱡᱷᱤᱡ, ᱡᱷᱤᱡ ᱠᱟᱜ ᱢᱮ ᱱᱟᱜ᱾ ᱦᱚᱸ, ᱢᱟᱨᱥᱤ ᱠᱟᱠᱚ ᱵᱮᱱ, ᱢᱟᱨᱥᱤ ᱠᱟᱠᱚ ᱵᱮᱱ, ᱢᱟᱨᱥᱤ ᱠᱟᱠᱚ ᱵᱮᱱ᱾ ᱢᱟ, ᱵᱟᱠᱷᱟᱱ ᱫᱚ ᱵᱟᱭ ᱜᱟᱱᱚᱜᱼᱟ᱾ ᱵᱟᱠᱷᱟᱱ ᱢᱚᱬᱮ ᱦᱚᱲ ᱞᱮ ᱩᱴᱷᱟᱹᱜ ᱠᱟᱱᱟ᱾ ᱵᱚᱱᱥᱤ ᱵᱟᱠᱷᱟᱱ ᱵᱟᱭ ᱜᱟᱱᱚᱜᱼᱟ᱾ ᱡᱟᱦᱟᱸ ᱜᱮ ᱟᱹᱵᱤᱱ ᱜᱚᱡ ᱧᱚᱜ ᱠᱚ ᱵᱤᱱ᱾ ᱦᱳᱭ, ᱢᱟ, ᱢᱟ, ᱜᱚᱡ ᱧᱚᱜ ᱠᱚ ᱵᱤᱱ ᱟᱨ ᱚᱱᱟ ᱤᱭᱟᱹ ᱟᱢᱲᱟ ᱴᱚᱴᱮ ᱨᱮᱦᱚᱸ᱾ ᱦᱩᱭᱱᱟ᱾ ᱦᱚᱸ, ᱦᱩᱭᱱᱟ᱾ ᱢᱟ, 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 ᱢᱟ᱾ ᱟᱢᱲᱟ ᱴᱚᱴᱮ ᱨᱮᱦᱚᱸ ᱵᱚᱱᱥᱤ ᱠᱟᱠᱚ ᱵᱤᱱ, ᱵᱟᱠᱷᱟᱱ ᱵᱟᱭ ᱜᱟᱱᱚᱜᱼᱟ᱾ ᱦᱳᱭ, ᱟᱫᱚ ᱪᱮᱫ ᱤᱭᱟᱹ, ᱟᱢᱲᱟ ᱴᱚᱴᱮ ᱨᱮᱦᱚᱸ᱾ ᱟᱫᱚ ᱚᱲᱟᱜ ᱨᱮᱜᱮ ᱵᱟᱠᱚ ᱵᱚᱞᱚ ᱞᱮᱠᱷᱟᱱ ᱪᱮᱫ ᱞᱮᱠᱟ ᱠᱚ ᱧᱟᱢᱟ? ᱟᱹᱰᱤ ᱪᱮᱦᱨᱟ ᱠᱟᱭᱫᱟ ᱫᱚ᱾ ᱢᱟ ᱥᱤᱧ ᱠᱚᱜ ᱯᱮ, ᱟᱞᱮ ᱞᱮ ᱩᱴᱷᱟᱹᱣ ᱵᱚᱱ ᱫᱮᱞᱟ ᱵᱚᱱ᱾ ᱢᱟ, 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 ᱡᱷᱤᱡ ᱢᱮ᱾ ᱢᱟ, ᱢᱟ, ᱢᱟ᱾ ᱢᱟ, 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 ᱡᱷᱤᱡ ᱯᱮ, ᱡᱷᱤᱡ ᱯᱮ᱾ ᱵᱟᱠᱷᱟᱱ ᱟᱞᱮ ᱩᱴᱷᱟᱹᱣ ᱩᱛᱟᱹᱨᱚᱜ ᱠᱟᱱᱟᱞᱮ᱾